ᱛᱚ ᱜᱟᱛᱮ ᱠᱚ, ᱟᱹᱰᱤ ᱫᱩᱠ ᱥᱟᱶᱛᱮᱧ ᱵᱟᱲᱟᱭ ᱦᱚᱪᱚᱭᱮᱫ ᱵᱚᱱᱟ ᱡᱮ ᱟᱵᱚ ᱵᱷᱟᱨᱚᱛ ᱫᱤᱥᱚᱢ ᱞᱟᱹᱜᱤᱫ ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱦᱟᱸ ᱫᱚ ᱨᱚᱛᱚᱱ ᱴᱟᱴᱟ ᱱᱩᱠᱤᱱ ᱦᱚᱞᱟ ᱢᱟᱱᱮ 9 ᱛᱟᱹᱨᱤᱠᱷ ᱦᱤᱞᱳᱜ ᱠᱤᱱ ᱵᱟᱹᱲᱤᱡ ᱮᱱᱟ ᱥᱮᱠᱤᱱ ᱵᱚᱸᱜᱟ ᱛᱟᱞᱟᱭᱮᱱᱟ, ᱜᱚᱡ ᱮᱱᱟ ᱠᱤᱱ᱾ ᱛᱚ ᱜᱟᱛᱮ ᱠᱚ, ᱟᱵᱚ ᱵᱚᱱ ᱵᱟᱲᱟᱭᱟ ᱡᱟᱦᱟᱸ ᱫᱚ ᱦᱚᱞᱟ 9 ᱛᱟᱹᱨᱤᱠᱷ ᱛᱟᱦᱮᱸ ᱠᱟᱱ, ᱚᱱᱟ ᱫᱚ ᱟᱹᱰᱤ ᱵᱷᱟᱨᱚᱛ ᱫᱤᱥᱚᱢ ᱞᱟᱹᱜᱤᱫ ᱵᱟᱹᱲᱤᱡ ᱫᱤᱱ ᱛᱟᱦᱮᱸ ᱠᱟᱱ, ᱡᱟᱦᱟᱸ ᱫᱚ ᱟᱵᱚ ᱴᱟᱴᱟ ᱨᱮᱱ ᱪᱮᱭᱟᱨᱢᱮᱱ ᱡᱟᱦᱟᱸᱭ ᱠᱤᱱ ᱛᱟᱦᱮᱸ ᱠᱟᱱ ᱨᱚᱛᱚᱱ ᱴᱟᱴᱟ, ᱩᱱᱠᱤᱱ ᱫᱚᱠᱤᱱ ᱵᱚᱸᱜᱟ ᱛᱟᱞᱟᱭᱮᱱᱟ᱾ ᱛᱚ ᱜᱟᱛᱮ ᱠᱚ, ᱩᱱᱠᱤᱱ ᱫᱚ 8 ᱠᱷᱚᱱ 9 ᱵᱟᱡᱟ ᱧᱤᱫᱟᱹ ᱠᱤᱱ ᱵᱚᱸᱜᱟ ᱛᱟᱞᱟᱭᱮᱱᱟ᱾ ᱡᱩᱫᱤ ᱩᱱᱠᱤᱱᱟᱜ ᱡᱚᱱᱚᱢ ᱨᱮᱱᱟᱜ ᱵᱚᱱ ᱜᱟᱯᱟᱞ ᱢᱟᱨᱟᱜᱼᱟ, ᱮᱱᱠᱷᱟᱱ ᱩᱱᱠᱤᱱᱟᱜ ᱡᱚᱱᱚᱢ ᱫᱚ 1937 ᱤᱥᱣᱤ ᱨᱮ ᱦᱩᱭ ᱞᱮᱱ ᱛᱟᱹᱠᱤᱱᱟ ᱟᱨ ᱩᱱᱠᱤᱱ ᱫᱚ 86 ᱥᱟᱞ ᱡᱤᱣᱮᱫ ᱠᱤᱱ ᱛᱟᱦᱮᱱᱟ᱾ ᱫᱮᱞᱟ ᱮᱱᱠᱷᱟᱱ ᱵᱷᱤᱰᱤᱭᱳ ᱵᱚᱱ ᱮᱦᱚᱵ ᱞᱮᱜᱮ, ᱤᱱᱟᱹ ᱠᱷᱟᱱ ᱵᱚᱱ ᱵᱟᱲᱟᱭᱟ ᱟᱨ ᱮᱦᱚᱵ ᱠᱷᱚᱱ ᱢᱩᱪᱟᱹᱫ ᱛᱮᱠᱚ ᱵᱚᱱ ᱧᱮᱞᱟ, ᱤᱱᱟᱹ ᱠᱷᱟᱱ ᱵᱚᱱ ᱵᱟᱲᱟᱭ ᱫᱟᱲᱮᱭᱟᱜᱼᱟ ᱡᱮ ᱱᱩᱠᱤᱱ ᱫᱚ ᱪᱤᱠᱟᱹ ᱛᱮᱠᱤᱱ ᱵᱟᱹᱲᱤᱡ ᱮᱱᱟ᱾ 9 ᱛᱟᱹᱨᱤᱠᱷ ᱦᱤᱞᱳᱜ ᱵᱚᱸᱜᱟ ᱛᱟᱞᱟᱭᱮᱱᱟ ᱠᱤᱱ ᱨᱚᱛᱚᱱ ᱴᱟᱴᱟ ᱨᱮᱱ ᱪᱮᱭᱟᱨᱢᱮᱱ᱾ ᱛᱚ ᱜᱟᱛᱮ ᱠᱚ, 8 ᱠᱷᱚᱱ 9 ᱵᱟᱡᱮ ᱩᱱᱠᱤᱱ ᱠᱤᱱ ᱵᱚᱸᱜᱟ ᱛᱟᱞᱟᱭᱮᱱᱟ᱾ ᱟᱵᱚ ᱵᱚᱱ ᱵᱟᱲᱟᱭᱟ ᱩᱱᱠᱤᱱᱟᱜ ᱡᱚᱱᱚᱢ 1937 ᱤᱥᱣᱤ ᱨᱮ ᱦᱩᱭ ᱞᱮᱱ ᱛᱟᱹᱠᱤᱱᱟ ᱟᱨ ᱩᱱᱠᱤᱱ ᱟᱹᱰᱤ ᱟᱭᱢᱟ ᱫᱤᱱ ᱜᱮᱠᱤᱱ ᱡᱤᱣᱮᱫ ᱮᱱᱟ ᱟᱨ ᱩᱱᱠᱤᱱ ᱵᱚᱭᱮᱥ ᱵᱟᱹᱲᱛᱤᱭᱮᱱ ᱛᱟᱹᱠᱤᱱ 86 ᱵᱚᱪᱷᱚᱨ ᱨᱮᱜᱮ ᱱᱚᱣᱟ ᱫᱷᱟᱹᱨᱛᱤ, ᱫᱷᱩᱲᱤ ᱫᱷᱟᱹᱨᱛᱤ ᱠᱷᱚᱱ ᱠᱤᱱ ᱵᱟᱹᱜᱤᱭᱟᱫ ᱵᱚᱱᱟ᱾ ᱛᱚ ᱜᱟᱛᱮ ᱠᱚ, ᱩᱱᱠᱤᱱ ᱱᱚᱣᱟ ᱪᱮᱭᱟᱨᱢᱮᱱ ᱛᱤᱱᱟᱹᱜ ᱫᱤᱱ ᱨᱮᱠᱤᱱ ᱵᱮᱱᱟᱣ ᱞᱮᱱᱟ, ᱚᱱᱟ ᱟᱵᱚ ᱵᱚᱱ ᱵᱟᱲᱟᱭᱟ᱾ ᱜᱟᱛᱮ ᱠᱚ, ᱟᱵᱚ ᱦᱚᱲ ᱠᱚᱲᱟ ᱜᱤᱫᱽᱨᱟᱹ ᱵᱚᱱ ᱜᱟᱯᱟᱞ ᱢᱟᱨᱟᱜᱼᱟ, ᱮᱱᱠᱷᱟᱱ ᱟᱵᱚ ᱵᱚᱱ ᱵᱟᱲᱟᱭᱟ ᱡᱮ 21 ᱵᱚᱪᱷᱚᱨ ᱨᱮᱫᱚ ᱟᱵᱚ ᱦᱚᱲ ᱠᱚᱲᱟ ᱜᱤᱫᱽᱨᱟᱹ ᱫᱚ ᱠᱟᱹᱢᱤ ᱵᱟᱹᱜᱤ ᱠᱟᱛᱮ ᱯᱷᱩᱴᱵᱚᱞ ᱮᱱᱮᱡ ᱥᱮ ᱦᱟᱴ ᱯᱟᱛᱟ ᱥᱮ ᱡᱟᱛᱨᱟ ᱧᱮᱞ, ᱱᱚᱣᱟ ᱠᱚ ᱫᱟᱬᱟ ᱠᱟᱛᱮ ᱜᱮ ᱟᱵᱚ ᱥᱚᱢᱚᱭ ᱵᱚᱱ ᱪᱟᱵᱟᱭᱟ᱾ ᱢᱮᱱᱠᱷᱟᱱ ᱱᱩᱠᱤᱱ ᱴᱟᱴᱟ ᱨᱚᱛᱱᱟ ᱟᱹᱰᱤ ᱟᱭᱢᱟ ᱠᱤᱱ ᱢᱮᱦᱱᱚᱛ ᱞᱮᱜᱼᱟ, ᱚᱱᱟ ᱛᱮᱜᱮ ᱱᱚᱣᱟ ᱴᱟᱴᱟ ᱜᱨᱩᱯ ᱡᱟᱦᱟᱸ ᱦᱮᱱᱟᱜ, ᱚᱱᱟ ᱟᱹᱰᱤ ᱟᱭᱢᱟ ᱠᱤᱱ ᱞᱟᱦᱟ ᱠᱮᱜᱼᱟ᱾ ᱛᱚ ᱜᱟᱛᱮ ᱠᱚ, ᱟᱵᱚ ᱵᱚᱱ ᱵᱟᱲᱟᱭᱟ ᱴᱟᱴᱟ ᱜᱨᱩᱯ ᱫᱚ ᱟᱹᱰᱤ ᱟᱭᱢᱟ ᱞᱟᱦᱟᱛᱮ ᱞᱟᱦᱟ ᱟᱠᱟᱱᱟᱭ, ᱡᱟᱦᱟᱸ ᱫᱚ ᱟᱵᱚ ᱡᱚᱛᱚ ᱦᱚᱲ ᱵᱚᱱ ᱵᱟᱲᱟᱭ ᱜᱮᱭᱟ ᱡᱮ ᱴᱟᱴᱟ ᱜᱨᱩᱯ ᱨᱮᱫᱚ ᱪᱮᱫᱟᱜ ᱤᱱᱟᱹᱜ ᱧᱩᱛᱩᱢ ᱦᱮᱱᱟᱜ ᱟᱠᱟᱫᱼᱟ ᱟᱨ ᱴᱟᱴᱟ ᱠᱳᱢᱯᱟᱱᱤ ᱫᱚ ᱚᱠᱚᱭ ᱠᱟᱱᱟᱭ᱾ ᱜᱟᱛᱮ ᱠᱚ, ᱟᱵᱚ ᱵᱚᱱ ᱵᱟᱲᱟᱭ ᱫᱟᱲᱮᱭᱟᱜᱼᱟ ᱡᱮ ᱴᱟᱴᱟ ᱠᱳᱢᱯᱟᱱᱤ ᱫᱚ ᱚᱠᱚᱭ ᱠᱟᱱᱟᱭ᱾ ᱟᱵᱚ ᱡᱟᱦᱟᱸ ᱡᱤᱵᱚᱱ ᱡᱟᱯᱚᱱ ᱞᱟᱹᱜᱤᱫ ᱢᱤᱫ ᱟᱹᱰᱤ ᱟᱭᱢᱟ ᱟᱵᱚ ᱱᱩᱠᱤᱱᱟᱜ ᱜᱚᱲᱚ ᱦᱮᱱᱟᱜ ᱟᱠᱟᱫᱼᱟ, ᱥᱟᱶᱛᱮ ᱵᱷᱟᱨᱚᱛ ᱥᱚᱨᱠᱟᱨ ᱦᱚᱸ ᱱᱩᱠᱤᱱ ᱥᱮᱫ ᱠᱷᱚᱱ ᱟᱹᱰᱤ ᱟᱭᱢᱟ ᱢᱚᱫᱚᱫ ᱠᱤᱱ ᱧᱟᱢᱮᱫ ᱛᱟᱦᱮᱱᱟ᱾ ᱛᱚᱵᱚᱱ ᱵᱟᱲᱟᱭᱟ ᱜᱟᱛᱮ ᱠᱚ, ᱩᱱᱠᱤᱱ ᱫᱚ ᱪᱤᱠᱟ ᱠᱟᱛᱮ ᱢᱚᱫᱚᱫ ᱠᱤᱱ ᱧᱟᱢᱮᱫ ᱛᱟᱦᱮᱱᱟ᱾ ᱫᱮᱞᱟ ᱮᱱᱠᱷᱟᱱ ᱵᱚᱱ ᱵᱟᱲᱟᱭᱟ᱾ ᱡᱮ ᱱᱚᱰᱮ ᱡᱟᱦᱟᱸ ᱛᱤᱱᱟᱹᱜ ᱜᱮ ᱴᱟᱴᱟ ᱫᱚ ᱟᱹᱰᱤ ᱟᱭᱢᱟ ᱞᱟᱹᱴᱩ ᱞᱟᱹᱴᱩ ᱦᱮᱱᱟᱜ ᱛᱟᱭᱟ, 18 ᱪᱟᱠᱷᱟ, 22 ᱪᱟᱠᱷᱟ, 24 ᱪᱟᱠᱷᱟ ᱡᱟᱦᱟᱸ ᱜᱟᱹᱰᱤ ᱦᱮᱱᱟᱜ ᱟᱠᱟᱫᱼᱟ ᱴᱟᱴᱟ ᱠᱳᱢᱯᱟᱱᱤ ᱨᱮᱱᱟᱜ, ᱚᱱᱟ ᱱᱚᱰᱮ ᱵᱮᱱᱟᱜ ᱠᱟᱱᱟ ᱵᱷᱟᱨᱚᱛ ᱨᱮ, ᱟᱨ ᱵᱮᱱᱟᱣ ᱠᱟᱛᱮ ᱚᱱᱟ ᱟᱹᱠᱷᱨᱤᱧᱚᱜ ᱠᱟᱱ, ᱛᱚ ᱚᱱᱟ ᱴᱮᱠᱥ ᱡᱟᱦᱟᱸ ᱵᱷᱟᱨᱚᱛ ᱥᱚᱨᱠᱟᱨᱮ ᱧᱟᱢᱮᱫ ᱛᱟᱦᱮᱱᱟ, ᱚᱱᱟ ᱤᱭᱟᱹᱛᱮ ᱟᱹᱰᱤ ᱟᱭᱢᱟ ᱱᱩᱠᱤᱱ ᱜᱚᱲᱚ ᱥᱚᱯᱚᱦᱚᱫ ᱵᱷᱟᱨᱚᱛ ᱥᱚᱨᱠᱟᱨᱮ ᱧᱟᱢᱮᱫ ᱛᱟᱦᱮᱱᱟ᱾ ᱥᱟᱶᱛᱮ ᱟᱵᱚ ᱟᱵᱚᱥᱭᱚᱠᱛᱟ ᱯᱩᱨᱟᱹ ᱞᱟᱹᱜᱤᱫ ᱦᱚᱸ ᱡᱟᱦᱟᱸ ᱟᱵᱚ ᱵᱚᱱ ᱧᱮᱞ ᱟᱠᱟᱫ, ᱡᱟᱦᱟᱸ ᱫᱚ ᱵᱚᱥ ᱜᱟᱹᱰᱤ, ᱚᱱᱟ ᱦᱚᱸ ᱴᱟᱴᱟ ᱠᱳᱢᱯᱟᱱᱤ ᱨᱮᱱᱟᱜ ᱜᱮ ᱛᱟᱦᱮᱱ ᱛᱟᱦᱮᱱᱟ᱾ ᱥᱟᱶᱛᱮ ᱟᱵᱚ ᱟᱢ ᱟᱫᱢᱤ ᱫᱟᱬᱟᱱ ᱞᱟᱹᱜᱤᱫ ᱡᱟᱦᱟᱸ ᱯᱷᱳᱨ ᱦᱩᱭᱞᱟᱨ ᱵᱚᱱ ᱢᱮᱛᱟᱜ ᱠᱟᱱ, ᱚᱱᱟ ᱦᱚᱸ ᱴᱟᱴᱟ ᱠᱳᱢᱯᱟᱱᱤ ᱨᱮ ᱦᱮᱱᱟᱜ ᱟᱠᱟᱫᱼᱟ᱾ ᱛᱚ ᱜᱟᱛᱮ ᱠᱚ, ᱟᱵᱚ ᱵᱚᱱ ᱵᱟᱲᱟᱭᱟ ᱡᱮ ᱴᱟᱴᱟ ᱠᱳᱢᱯᱟᱱᱤ ᱟᱵᱚ ᱟᱢ ᱟᱫᱢᱤ ᱞᱟᱹᱜᱤᱫ ᱦᱚᱸ ᱟᱹᱰᱤ ᱟᱭᱢᱟ ᱭᱳᱜᱽᱫᱟᱱ ᱦᱮᱱᱟᱜ ᱛᱟᱠᱚᱣᱟ, ᱡᱟᱦᱟᱸ ᱫᱚ ᱟᱵᱚ ᱵᱟᱵᱚᱱ ᱦᱤᱲᱤᱧ ᱫᱟᱲᱮᱭᱟᱜᱼᱟ᱾ ᱚᱱᱟ ᱛᱮᱜᱮ ᱦᱚᱞᱟᱱᱟᱜ ᱫᱤᱱ ᱫᱚ ᱟᱹᱰᱤ ᱫᱩᱠ ᱨᱮᱱᱟᱜ ᱫᱤᱱ ᱠᱟᱱᱟ, ᱟᱨ ᱴᱟᱴᱟ ᱨᱚᱛᱱᱟ ᱟᱵᱚᱭ ᱵᱟᱹᱜᱤᱭᱟᱫ ᱵᱚᱱᱟ᱾ ᱟᱨ ᱱᱚᱣᱟ ᱵᱷᱟᱨᱚᱛ ᱥᱚᱨᱠᱟᱨ ᱞᱟᱹᱜᱤᱫ ᱥᱮ ᱟᱵᱚ ᱵᱷᱟᱨᱚᱛ ᱫᱤᱥᱚᱢ ᱨᱮᱱ ᱦᱚᱲ ᱞᱟᱹᱜᱤᱫ ᱫᱚ ᱟᱹᱰᱤ ᱫᱩᱠ ᱨᱮᱱᱟᱜ ᱠᱷᱚᱵᱚᱨ ᱠᱟᱱᱟ᱾ ᱟᱵᱚ ᱵᱚᱱ ᱧᱮᱞ ᱫᱟᱲᱮᱭᱟᱜᱼᱟ ᱠᱤ ᱴᱟᱴᱟ ᱫᱚ ᱱᱤᱛᱚᱜ ᱫᱚ ᱟᱹᱰᱤ ᱟᱭᱢᱟ ᱞᱟᱹᱴᱩ ᱠᱳᱢᱯᱟᱱᱤ ᱵᱮᱱᱟᱣ ᱟᱠᱟᱱᱟ, ᱡᱟᱦᱟᱸ ᱫᱚ ᱞᱟᱹᱴᱩ ᱞᱟᱹᱴᱩ ᱦᱟᱭᱵᱟ ᱜᱟᱹᱰᱤ ᱡᱟᱦᱟᱸ ᱛᱤᱱᱟᱹᱜ ᱨᱳᱰ ᱨᱮ ᱧᱤᱨᱟᱜ ᱠᱟᱱᱟ, ᱚᱱᱟ ᱡᱚᱛᱚ ᱴᱟᱴᱟ ᱨᱮᱱᱟᱜ ᱠᱟᱱ ᱜᱮᱭᱟ᱾ ᱥᱟᱶᱛᱮ ᱟᱵᱚ ᱡᱟᱦᱟᱸ ᱠᱟᱹᱢᱤ ᱵᱚᱱ ᱪᱟᱞᱟᱜ ᱠᱟᱱ ᱥᱮ ᱥᱠᱩᱞ ᱜᱤᱫᱽᱨᱟᱹ ᱵᱚᱥ ᱜᱟᱹᱰᱤ ᱪᱟᱞᱟᱜ ᱠᱟᱱ, ᱚᱱᱟ ᱦᱚᱸ ᱴᱟᱴᱟ ᱠᱳᱢᱯᱟᱱᱤ ᱨᱮᱱᱟᱜ ᱠᱟᱱ ᱜᱮᱭᱟ᱾ ᱥᱟᱶᱛᱮ ᱟᱵᱚ ᱡᱟᱦᱟᱸ ᱛᱤᱱᱟᱹᱜ ᱵᱚᱱ ᱫᱟᱬᱟᱭᱮᱫ, ᱟᱵᱚ ᱱᱟᱹᱭᱦᱟᱹᱨ ᱵᱚᱱ ᱪᱟᱞᱟᱜ ᱠᱟᱱ, ᱪᱟᱦᱮ ᱵᱟᱡᱟᱨ ᱥᱚᱦᱚᱨ ᱵᱚᱱ ᱪᱟᱞᱟᱜ ᱠᱟᱱ, ᱪᱷᱟᱛᱟ ᱯᱟᱛᱟ ᱵᱚᱱ ᱪᱟᱞᱟᱜ ᱠᱟᱱ, ᱚᱱᱟ ᱠᱚᱦᱚᱸ ᱯᱷᱳᱨ ᱦᱩᱭᱞᱟᱨ ᱦᱚᱸ ᱴᱟᱴᱟ ᱨᱮᱱᱟᱜ ᱠᱟᱱ ᱜᱮᱭᱟ᱾ ᱟᱨ ᱱᱚᱣᱟ ᱠᱚ ᱜᱟᱹᱰᱤ ᱡᱟᱦᱟᱸ ᱥᱮᱞᱚᱜ ᱠᱟᱱ ᱛᱟᱦᱮᱱᱟ, ᱱᱚᱣᱟ ᱥᱮᱞ ᱨᱮᱱᱟᱜ ᱡᱟᱦᱟᱸ ᱴᱮᱠᱥ ᱧᱟᱢᱚᱜ ᱠᱟᱱ ᱛᱟᱦᱮᱱᱟ ᱠᱳᱢᱯᱟᱱᱤ ᱥᱮᱫ ᱠᱷᱚᱱ, ᱚᱱᱟ ᱴᱮᱠᱥ ᱛᱮ ᱟᱹᱰᱤ ᱟᱭᱢᱟ ᱟᱵᱚ ᱵᱷᱟᱨᱚᱛ ᱨᱮᱱ ᱡᱟᱦᱟᱸᱭ ᱥᱚᱨᱠᱟᱨ ᱦᱮᱱᱟᱭ ᱠᱟᱫᱮ, ᱩᱱᱠᱤᱱ ᱜᱚᱲᱚ ᱥᱚᱯᱚᱦᱚᱫ ᱠᱤᱱ ᱧᱟᱢᱮᱫ ᱛᱟᱦᱮᱱᱟ᱾ ᱛᱚ ᱚᱱᱟ ᱛᱮᱜᱮ ᱟᱵᱚ ᱵᱚᱱ ᱢᱮᱱ ᱫᱟᱲᱮᱭᱟᱜᱼᱟ, ᱡᱟᱦᱟᱸ ᱡᱮ ᱨᱚᱛᱚᱱ ᱴᱟᱴᱟ ᱱᱚᱣᱟ ᱫᱷᱩᱲᱤ ᱫᱷᱟᱹᱨᱛᱤ ᱨᱮ ᱵᱟᱹᱱᱩᱭ ᱛᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱜᱟᱛᱮ ᱠᱚ, ᱟᱵᱚ ᱵᱚᱱ ᱧᱮᱞ ᱠᱟᱜ ᱜᱮᱭᱟ ᱡᱮ ᱴᱟᱴᱟ ᱠᱳᱢᱯᱟᱱᱤ ᱫᱚ ᱜᱟᱹᱰᱤ ᱜᱷᱚᱲᱟ ᱟᱹᱠᱷᱨᱤᱧ ᱠᱟᱛᱮ ᱨᱮᱦᱚᱸ ᱟᱨ ᱡᱟᱦᱟᱸ ᱟᱵᱚ ᱵᱚᱱ ᱡᱚᱢ ᱛᱟᱦᱮᱱ ᱵᱩᱞᱩᱝ, ᱵᱩᱞᱩᱝ ᱨᱮᱱᱟᱜ ᱦᱚᱸ ᱠᱤᱱ ᱠᱟᱨᱳᱵᱟᱨ ᱦᱮᱱᱟᱜ ᱟᱠᱟᱫ ᱛᱟᱹᱠᱤᱱᱟ, ᱡᱟᱦᱟᱸ ᱫᱚ ᱟᱵᱚ ᱵᱚᱱ ᱧᱮᱞ ᱟᱠᱟᱫ ᱜᱮᱭᱟ᱾ ᱟᱨ ᱱᱩᱠᱤᱱ ᱠᱳᱢᱯᱟᱱᱤ ᱫᱚ ᱟᱵᱚ ᱟᱢ ᱟᱫᱢᱤ ᱞᱟᱹᱜᱤᱫ ᱟᱹᱰᱤ ᱟᱭᱢᱟ ᱜᱚᱲᱚ ᱦᱮᱱᱟᱜ ᱟᱠᱟᱫ ᱛᱟᱵᱚᱱᱟ᱾ ᱡᱩᱫᱤ ᱟᱵᱚ ᱵᱚᱱ ᱜᱟᱯᱟᱞ ᱢᱟᱨᱟᱜᱼᱟ, ᱮᱱᱠᱷᱟᱱ ᱵᱚᱞ ᱪᱟᱞ ᱠᱷᱚᱱ ᱢᱤᱫ ᱡᱟᱭᱜᱟ ᱠᱷᱚᱱ ᱮᱴᱟᱜ ᱡᱟᱭᱜᱟ ᱪᱟᱞᱟᱣ ᱞᱟᱹᱜᱤᱫ ᱦᱚᱸ ᱥᱩᱵᱤᱫᱷᱟ, ᱡᱟᱦᱟᱸ ᱫᱚ ᱜᱟᱹᱰᱤ ᱜᱷᱚᱲᱟ ᱦᱚᱸ ᱟᱹᱰᱤ ᱟᱭᱢᱟ ᱯᱷᱮᱠᱴᱨᱤ ᱦᱮᱱᱟᱜ ᱟᱠᱟᱫ ᱛᱟᱹᱠᱤᱱᱟ, ᱡᱟᱦᱟᱸ ᱫᱚ ᱚᱱᱟ ᱨᱮᱱᱟᱜ ᱴᱮᱠᱥ ᱛᱮᱜᱮ ᱟᱵᱚᱨᱮᱱ ᱥᱚᱨᱠᱟᱨ ᱫᱚ ᱟᱹᱰᱤ ᱜᱚᱲᱚ ᱥᱚᱯᱚᱦᱚᱫ ᱠᱤᱱ ᱧᱟᱢᱮᱫ ᱛᱟᱦᱮᱱᱟ᱾ ᱢᱮᱱᱠᱷᱟᱱ ᱴᱟᱴᱟ ᱨᱮᱱ ᱪᱮᱭᱟᱨᱢᱮᱱ ᱨᱚᱛᱚᱱ ᱴᱟᱴᱟ ᱛᱤᱦᱤᱧ ᱱᱚᱣᱟ ᱫᱷᱩᱲᱤ ᱫᱷᱟᱹᱨᱛᱤ ᱨᱮ ᱵᱟᱹᱱᱩᱜ ᱟᱠᱟᱫ ᱠᱤᱱᱟ ᱟᱨ ᱵᱚᱸᱜᱟ ᱛᱟᱞᱟᱭᱮᱱᱟ ᱠᱤᱱ᱾ ᱚᱱᱟ ᱛᱮᱜᱮ ᱛᱤᱦᱤᱧ ᱟᱹᱰᱤ ᱫᱩᱠ ᱥᱟᱶᱛᱮᱧ ᱵᱟᱲᱟᱭ ᱦᱚᱪᱚᱭᱮᱫ ᱯᱮᱭᱟ᱾ ᱡᱩᱫᱤ ᱨᱚᱛᱚᱱ ᱴᱟᱴᱟᱣᱟᱜ ᱡᱤᱵᱽᱱᱤ ᱵᱚᱱ ᱯᱟᱲᱦᱟᱣᱟ, ᱮᱱᱠᱷᱟᱱ ᱟᱵᱚ ᱵᱚᱱ ᱵᱟᱲᱟᱭᱟ ᱡᱮ ᱩᱱᱠᱤᱱ ᱫᱚ 21,000 ᱴᱟᱠᱟ ᱠᱷᱚᱱ ᱵᱤᱡᱽᱱᱮᱥ ᱠᱤᱱ ᱥᱩᱨᱩ ᱞᱮᱫᱼᱟ, ᱡᱟᱦᱟᱸ ᱫᱚ ᱮᱛᱚᱦᱚᱵ ᱵᱤᱡᱽᱱᱮᱥ ᱫᱚ ᱠᱟᱱ ᱛᱟᱹᱠᱤᱱᱟ ᱵᱩᱞᱩᱝ ᱨᱮᱱᱟᱜ᱾ ᱢᱮᱱᱠᱷᱟᱱ ᱚᱱᱟ ᱠᱷᱚᱱ ᱜᱮ ᱵᱤᱡᱽᱱᱮᱥ ᱠᱟᱛᱮ ᱟᱹᱰᱤ ᱟᱭᱢᱟ ᱞᱟᱹᱴᱩ ᱠᱳᱢᱯᱟᱱᱤ ᱠᱤᱱ ᱵᱮᱱᱟᱣ ᱠᱮᱜᱼᱟ, ᱡᱟᱦᱟᱸ ᱫᱚ ᱱᱤᱛᱚᱜ ᱫᱚ ᱟᱹᱰᱤ ᱟᱭᱢᱟ ᱩᱫᱽᱫᱳᱜᱽ ᱪᱟᱹᱞᱩᱜ ᱠᱟᱱ ᱛᱟᱹᱠᱤᱱᱟ᱾ ᱚᱱᱟ ᱛᱮᱜᱮ ᱛᱮᱦᱮᱧ ᱫᱚ ᱴᱟᱴᱟ ᱠᱳᱢᱯᱟᱱᱤ ᱫᱚ ᱢᱤᱫᱴᱮᱱ ᱵᱨᱟᱱᱰ ᱠᱤᱱ ᱵᱮᱱᱟᱣ ᱟᱠᱟᱱᱟ᱾ ᱴᱟᱴᱟ ᱠᱳᱢᱯᱟᱱᱤ ᱫᱚ ᱟᱹᱰᱤ ᱟᱭᱢᱟ ᱫᱤᱱ ᱠᱷᱚᱱ ᱜᱮᱠᱤᱱ ᱪᱟᱹᱞᱩᱜ ᱠᱟᱱᱟ, 1945 ᱠᱷᱚᱱ ᱜᱮ ᱪᱟᱹᱞᱩᱜ ᱠᱟᱱᱟ ᱠᱤᱱ᱾ ᱟᱨ ᱩᱱᱠᱤᱱ ᱫᱚ 21,000 ᱠᱷᱚᱱ ᱵᱤᱡᱽᱱᱮᱥ ᱠᱤᱱ ᱥᱩᱨᱩ ᱞᱮᱫᱼᱟ ᱟᱨ ᱛᱮᱦᱮᱧ ᱫᱚ ᱟᱹᱰᱤ ᱟᱭᱢᱟ ᱪᱮᱛᱟᱱ ᱠᱤᱱ ᱪᱟᱞᱟᱣ ᱟᱠᱟᱱᱟ᱾ ᱚᱱᱟ ᱛᱮᱜᱮ ᱱᱩᱠᱤᱱ ᱴᱟᱴᱟ ᱠᱳᱢᱯᱟᱱᱤ ᱫᱚ ᱟᱹᱰᱤ ᱟᱭᱢᱟ ᱢᱟᱨᱮ ᱠᱳᱢᱯᱟᱱᱤ ᱠᱟᱱᱟ ᱠᱤᱱ᱾ ᱟᱨ ᱱᱤᱛᱚᱜ ᱦᱚᱸ ᱱᱚᱣᱟ ᱠᱳᱢᱯᱟᱱᱤ ᱫᱚ ᱟᱹᱰᱤ ᱡᱳᱨᱥᱳᱨ ᱛᱮᱜᱮ ᱪᱟᱞᱟᱜ ᱠᱟᱱᱟ, ᱡᱟᱦᱟᱸ ᱫᱚ ᱱᱚᱣᱟ ᱠᱳᱢᱯᱟᱱᱤ ᱟᱵᱚ ᱵᱷᱟᱨᱚᱛ ᱨᱮᱱ ᱦᱚᱲ ᱟᱹᱰᱤ ᱟᱭᱢᱟ ᱱᱚᱝᱠᱟᱱ ᱦᱚᱲ ᱦᱮᱱᱟᱜ ᱟᱠᱟᱫ ᱠᱚᱣᱟ ᱡᱮ ᱩᱱᱠᱩ ᱠᱟᱹᱢᱤ ᱦᱚᱸᱭ ᱮᱢᱟ ᱠᱚ ᱠᱟᱱᱟ, ᱥᱟᱶᱛᱮ ᱪᱟᱞᱟᱜ ᱦᱤᱡᱩᱜ ᱞᱟᱹᱜᱤᱫ ᱥᱟᱫᱚᱱ᱾ ᱟᱨ ᱩᱱᱤᱭᱟᱜ ᱦᱚᱸ ᱱᱚᱝᱠᱟᱱ ᱱᱚᱝᱠᱟᱱ ᱡᱤᱱᱤᱥ ᱦᱮᱱᱟᱜ ᱟᱠᱟᱫᱟ ᱡᱟᱦᱟᱸ ᱫᱚ ᱟᱵᱚ ᱫᱤᱱ ᱨᱟᱛ ᱵᱚᱱ ᱤᱭᱩᱡᱮᱫ ᱠᱟᱱᱟ᱾ ᱚᱱᱟ ᱛᱮᱜᱮ ᱱᱩᱠᱤᱱ ᱴᱟᱴᱟ ᱜᱨᱩᱯ ᱫᱚ ᱟᱹᱰᱤ ᱟᱭᱢᱟ ᱞᱟᱹᱴᱩ ᱴᱟᱴᱟ ᱜᱨᱩᱯ ᱠᱟᱱᱟ ᱠᱤᱱ᱾ ᱢᱮᱱᱠᱷᱟᱱ ᱱᱩᱠᱤᱱ ᱨᱮᱱ ᱱᱤᱛᱚᱜ ᱪᱮᱭᱟᱨᱢᱮᱱ ᱚᱠᱚᱭ ᱠᱟᱱᱟᱭ, ᱚᱱᱟ ᱫᱚ ᱟᱵᱚ ᱵᱟᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱠᱤᱪᱷᱩ ᱫᱤᱱ ᱵᱟᱫ ᱟᱵᱚ ᱱᱚᱣᱟ ᱵᱚᱱ ᱵᱟᱲᱟᱭ ᱫᱟᱲᱮᱭᱟᱜᱼᱟ᱾ ᱢᱮᱱᱠᱷᱟᱱ ᱫᱩᱠ ᱨᱮᱱᱟᱜ ᱠᱷᱚᱵᱚᱨ ᱫᱚ ᱱᱚᱣᱟ ᱜᱮ ᱠᱟᱱᱟ ᱡᱮ ᱨᱚᱛᱚᱱ ᱴᱟᱴᱟ ᱨᱮᱱ ᱪᱮᱭᱟᱨᱢᱮᱱ ᱛᱮᱦᱮᱧ ᱟᱵᱚ ᱱᱚᱣᱟ ᱫᱷᱩᱲᱤ ᱫᱷᱟᱹᱨᱛᱤ ᱨᱮ ᱵᱟᱹᱱᱩᱭ ᱠᱟᱫᱮᱭᱟ, ᱩᱱᱤ ᱫᱚᱭ ᱵᱚᱸᱜᱟ ᱛᱟᱞᱟᱭᱮᱱᱟ᱾ ᱢᱮᱱᱠᱷᱟᱱ ᱩᱱᱠᱤᱱ ᱫᱚ ᱦᱚᱞᱟ 9 ᱛᱟᱹᱨᱤᱠᱷ ᱦᱤᱞᱳᱜ ᱠᱤᱱ ᱵᱚᱸᱜᱟ ᱛᱟᱞᱟᱭᱮᱱᱟ, ᱧᱩᱦᱩᱢ 8 ᱠᱷᱚᱱ 9 ᱵᱟᱡᱟ ᱵᱤᱪ ᱨᱮ᱾ ᱛᱚ ᱜᱟᱛᱮ ᱠᱚᱵᱚᱱ ᱵᱟᱲᱟᱭ ᱜᱮᱭᱟ, ᱱᱚᱣᱟ ᱫᱷᱟᱹᱨᱛᱤ ᱨᱮ ᱡᱟᱦᱟᱸᱭ ᱜᱮ ᱡᱚᱱᱚᱢᱮ ᱦᱟᱛᱟᱣ, ᱩᱱᱤ ᱢᱤᱫ ᱫᱤᱱ ᱵᱟᱝ ᱢᱤᱫ ᱫᱤᱱ ᱜᱚᱡᱚᱜ ᱜᱮᱭᱟᱭ᱾ ᱢᱮᱱᱠᱷᱟᱱ ᱱᱩᱠᱤᱱ ᱜᱚᱡ ᱠᱟᱛᱮ ᱨᱮᱦᱚᱸ ᱤᱥᱞᱤᱭᱮ ᱵᱷᱤᱰᱤᱭᱳ ᱵᱚᱱ ᱵᱮᱱᱟᱣᱮᱫ ᱛᱟᱭᱟ, ᱪᱮᱫᱟᱜ ᱥᱮ ᱩᱱᱠᱤᱱ ᱠᱟᱹᱢᱤ ᱜᱮ ᱱᱚᱝᱠᱟ ᱠᱤᱱ ᱠᱟᱹᱢᱤ ᱟᱠᱟᱫᱼᱟ᱾ ᱟᱨ ᱩᱱᱠᱤᱱ ᱵᱚᱸᱜᱟ ᱛᱟᱞᱟ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱩᱱᱠᱤᱱ ᱟᱹᱰᱤ ᱟᱭᱢᱟ ᱥᱮᱨᱢᱟ ᱠᱤᱱ ᱡᱤᱣᱮᱫ ᱮᱱᱟ, ᱟᱨ ᱠᱤᱪᱷᱩ ᱫᱤᱱ ᱠᱷᱟᱱ ᱜᱮ ᱩᱱᱠᱤᱱ 90 ᱵᱚᱪᱷᱚᱨ ᱠᱤᱱ ᱦᱩᱭ ᱠᱚᱜᱼᱟ᱾ ᱢᱮᱱᱠᱷᱟᱱ ᱵᱮᱥᱤ ᱡᱟᱹᱥᱛᱤ ᱫᱤᱱ ᱦᱟᱲᱟᱢ ᱵᱟᱹᱲᱛᱤᱭᱮᱱ ᱛᱮ ᱩᱱᱠᱤᱱ ᱠᱤᱱ ᱵᱚᱸᱜᱟ ᱛᱟᱞᱟᱭᱮᱱᱟ᱾ ᱛᱚ ᱜᱟᱛᱮ ᱠᱚ, ᱱᱚᱣᱟ ᱟᱵᱚ ᱱᱚᱣᱟ ᱵᱷᱤᱰᱤᱭᱳ ᱵᱚᱱ ᱧᱮᱞ ᱠᱮᱫ, ᱡᱟᱦᱟᱸ ᱫᱚ ᱱᱩᱠᱤᱱ ᱵᱷᱤᱰᱤᱭᱳ ᱪᱮᱫᱟᱜ ᱵᱚᱱ ᱵᱮᱱᱟᱣ ᱮᱫᱟ? ᱠᱩᱠᱞᱤ ᱢᱤᱫᱴᱮᱱ ᱨᱟᱠᱟᱵ ᱠᱟᱱᱟ ᱡᱮ ᱱᱩᱠᱤᱱᱟᱜ ᱵᱷᱤᱰᱤᱭᱳ ᱪᱤᱠᱟ ᱞᱟᱹᱜᱤᱫ ᱵᱮᱱ ᱵᱮᱱᱟᱣᱮᱫ ᱠᱟᱱᱟ? ᱛᱚ ᱟᱹᱞᱤᱧ ᱞᱟᱹᱭ ᱥᱟᱱᱟ ᱞᱤᱧᱟ ᱡᱮ ᱟᱵᱚ ᱡᱚᱱᱚᱢ ᱢᱤᱫ ᱫᱷᱟᱣ ᱜᱮᱵᱚᱱ ᱧᱟᱢ ᱛᱟᱦᱮᱱᱟ᱾ ᱛᱚ ᱱᱩᱠᱤᱱ ᱫᱚ ᱱᱚᱣᱟ ᱵᱷᱟᱨᱚᱛ ᱞᱟᱹᱜᱤᱫ ᱟᱹᱰᱤ ᱟᱭᱢᱟ ᱱᱟᱯᱟᱭ ᱠᱤᱱ ᱠᱟᱹᱢᱤ ᱟᱠᱟᱫ, ᱥᱮ ᱟᱹᱠᱤᱱᱟᱜ ᱡᱤᱭᱚᱱ ᱞᱟᱹᱜᱤᱫ ᱥᱮ ᱟᱹᱠᱤᱱ ᱡᱤᱭᱚᱱ ᱡᱟᱯᱟᱱ ᱞᱟᱹᱜᱤᱫ᱾ ᱢᱮᱱᱠᱷᱟᱱ ᱱᱩᱠᱤᱱ ᱱᱚᱝᱠᱟ ᱠᱤᱱ ᱠᱟᱹᱢᱤ ᱟᱠᱟᱫ, ᱢᱤᱫᱴᱮᱱ ᱵᱨᱟᱱᱰ ᱠᱤᱱ ᱵᱮᱱᱟᱣ ᱟᱠᱟᱱᱟ᱾ ᱛᱚ ᱚᱱᱟ ᱞᱮᱠᱟᱛᱮ ᱟᱵᱚ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱵᱚᱱ ᱧᱮᱞᱮᱫᱼᱟ, ᱟᱵᱚ ᱦᱚᱸ ᱢᱤᱫᱴᱮᱱ ᱢᱚᱱᱮ ᱨᱮᱵᱚᱱ ᱴᱷᱟᱶ ᱢᱟ ᱟᱨ ᱠᱮᱴᱮᱡᱚᱜ ᱢᱟᱵᱚᱱ ᱡᱮ ᱟᱵᱚ ᱦᱚᱸ ᱢᱤᱫᱴᱮᱱ ᱵᱷᱟᱨᱚᱛ ᱫᱤᱥᱚᱢ ᱨᱮ ᱥᱮ ᱱᱚᱣᱟ ᱡᱷᱟᱲᱠᱷᱚᱸᱰ ᱫᱤᱥᱚᱢ ᱨᱮ ᱱᱚᱝᱠᱟ ᱵᱚᱱ ᱠᱟᱹᱢᱤ, ᱡᱟᱦᱟᱸ ᱫᱚ ᱟᱵᱚ ᱜᱚᱡ ᱠᱟᱛᱮ ᱨᱮᱦᱚᱸ ᱟᱵᱚᱣᱟᱜ ᱧᱩᱛᱩᱢ ᱛᱮ ᱢᱤᱫᱴᱮᱡ ᱵᱷᱤᱰᱤᱭᱳ ᱵᱮᱱᱟᱜᱼᱟ᱾ ᱛᱚ ᱜᱟᱛᱮ ᱠᱚ, ᱟᱵᱚ ᱵᱚᱱ ᱵᱟᱲᱟᱭ ᱜᱮᱭᱟ ᱠᱤ ᱱᱩᱠᱤᱱ ᱨᱚᱛᱚᱱ ᱴᱟᱴᱟ ᱫᱚ ᱱᱩᱠᱤᱱ ᱫᱚ ᱟᱹᱰᱤ ᱱᱟᱯᱟᱭ ᱠᱤᱱ ᱠᱟᱹᱢᱤ ᱟᱠᱟᱫ, ᱡᱟᱦᱟᱸ ᱫᱚ ᱵᱷᱟᱨᱚᱛ ᱫᱤᱥᱚᱢ ᱞᱟᱹᱜᱤᱫ ᱥᱮ ᱨᱟᱡᱽ ᱞᱟᱹᱜᱤᱫ ᱥᱮ ᱯᱩᱨᱟᱹ ᱜᱩᱱᱟᱹ ᱜᱚᱨᱚᱵᱽ ᱞᱟᱹᱜᱤᱫ ᱜᱮ ᱠᱟᱹᱢᱤ ᱟᱠᱟᱫ ᱠᱤᱱ᱾ ᱛᱚ ᱚᱱᱟᱛᱮ ᱱᱩᱠᱤᱱᱟᱜ ᱵᱷᱤᱰᱤᱭᱳ ᱵᱮᱱᱟᱣ ᱦᱩᱭᱱᱟ᱾ ᱟᱯᱮ ᱪᱮᱫ ᱞᱮᱠᱟ ᱯᱮ ᱵᱩᱡᱽ ᱠᱮᱜᱼᱟ, ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ, ᱟᱨᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ, ᱥᱟᱱᱟᱢ ᱠᱚ ᱟᱹᱞᱤᱧ ᱥᱮᱫ ᱠᱷᱚᱱ ᱢᱩᱪᱟᱹᱫ ᱡᱚᱦᱟᱨ᱾